ᱟᱪᱪᱷᱟ, ᱡᱚᱦᱟᱨ ᱜᱮ ᱯᱟᱨᱜᱟᱱᱟ ᱵᱟᱵᱟ᱾ ᱡᱚᱦᱟᱨ ᱜᱮ᱾ ᱡᱟᱦᱟᱸ ᱟᱸᱡᱚᱢ ᱟᱠᱟᱱᱟ, 3-4 ᱫᱤᱱ ᱦᱩᱭᱱᱟ ᱪᱮᱛᱟ ᱟᱹᱵᱤᱱᱟᱜ ᱱᱚᱣᱟ ᱟᱹᱛᱩ ᱨᱮ ᱡᱟᱦᱟᱸᱭ ᱞᱟᱲᱠᱟ ᱵᱚᱭᱦᱟ ᱢᱤᱫᱴᱤᱡ ᱥᱚᱢᱚᱥᱥᱟ ᱦᱩᱭ ᱞᱮᱱᱟ ᱚᱲᱟᱜ ᱠᱷᱟᱹᱛᱤᱨ, ᱚᱱᱟ ᱚᱲᱟᱜ ᱠᱚ ᱮᱢᱟᱭ ᱛᱟᱦᱮᱸᱫ ᱠᱚ, ᱟᱹᱵᱤᱱ ᱥᱟᱶᱛᱮ ᱟᱨᱚ ᱠᱚ ᱦᱮᱡ ᱞᱮᱱᱟ᱾ ᱦᱮᱸ᱾ ᱪᱮᱛᱟ ᱟᱠᱚ ᱥᱟᱶᱛᱮ ᱟᱹᱵᱤᱱ ᱦᱚᱸ ᱪᱮᱛᱟ ᱵᱤᱱ ᱫᱟᱞ ᱵᱤᱱ ᱡᱚᱢ ᱟᱠᱟᱫᱟ᱾ ᱦᱮᱸ᱾ ᱱᱚᱣᱟ ᱛᱮ ᱪᱮᱫ ᱵᱤᱱ ᱞᱟᱹᱭᱫᱟ? ᱡᱚᱦᱟᱨ ᱜᱮ, ᱯᱟᱨᱜᱟᱱᱟ ᱵᱟᱵᱟ᱾ ᱱᱚᱣᱟ ᱫᱚ ᱥᱚᱵᱚᱝ ᱢᱩᱞᱩᱠ ᱛᱟᱹᱨᱤ ᱨᱮ ᱢᱮᱱᱟᱜ ᱯᱩᱱ ᱞᱮᱠᱷᱟ ᱯᱤᱲ᱾ ᱱᱚᱣᱟ ᱯᱤᱲ, ᱟᱹᱞᱤᱧ ᱫᱚ ᱥᱚᱵᱚᱝ ᱢᱩᱞᱩᱠ, ᱢᱩᱞᱩᱠ ᱥᱚᱦᱮᱫ ᱞᱮᱠᱟᱛᱮᱞᱤᱧ ᱠᱟᱹᱢᱤ ᱠᱟᱱᱟ᱾ ᱧᱩᱛᱩᱢ ᱛᱟᱹᱞᱤᱧ ᱫᱚ ᱯᱚᱴᱚᱞ ᱦᱮᱢᱵᱨᱚᱢ᱾ ᱟᱫᱚ ᱱᱩᱭ ᱡᱮ ᱜᱚᱢᱠᱮ ᱟᱹᱞᱤᱧᱟᱜ ᱛᱟᱭᱚᱢ ᱨᱮ ᱛᱤᱸᱜᱩ ᱟᱠᱟᱱᱟ, ᱱᱩᱭᱟᱜ ᱧᱩᱛᱩᱢ ᱫᱚ ᱨᱟᱢᱯᱚᱫᱚ ᱱᱟᱭᱮᱠ᱾ ᱟᱫᱚ ᱱᱩᱭᱟᱜ ᱠᱟᱹᱢᱤ ᱜᱮ ᱜᱚᱛᱚ 22/10/2022 ᱮᱱ ᱦᱤᱞᱳᱜ ᱜᱮ ᱱᱚᱣᱟ ᱡᱤᱯᱤ ᱚᱯᱷᱤᱥ ᱨᱮᱜᱮ ᱳᱥᱤ ᱥᱟᱦᱮᱵᱽ, ᱵᱤᱰᱤᱳ ᱥᱟᱦᱮᱵᱽ ᱮᱵᱚᱝ ᱱᱚᱣᱟ ᱯᱩᱱ ᱞᱮᱠᱷᱟ ᱯᱤᱲ ᱨᱤᱱ ᱥᱟᱱᱟᱢ ᱠᱟᱹᱢᱤᱭᱟᱹ ᱠᱚ ᱠᱟᱛᱮ ᱜᱮ ᱨᱚᱯᱚᱲ ᱜᱚᱴᱟ ᱦᱩᱭ ᱞᱮᱱᱟ᱾ ᱱᱚᱰᱮ ᱚᱧᱪᱚᱞ ᱡᱮ ᱫᱟᱭᱤᱛᱛᱚᱭ ᱦᱟᱛᱟᱣ ᱞᱮᱫᱼᱟᱭ, ᱨᱟᱢ ᱵᱟᱹᱵᱩᱣᱟᱜ ᱚᱲᱟᱜ ᱠᱚ ᱛᱮᱭᱟᱨᱟᱭᱟ, ᱯᱨᱚᱛᱤᱥᱨᱩᱛᱤ ᱠᱚ ᱮᱢ ᱞᱮᱫᱼᱟ, ᱚᱞ ᱵᱤᱞ ᱛᱟᱞᱟᱛᱮ ᱤᱧ ᱠᱚ ᱮᱢᱟᱫᱤᱧ ᱛᱟᱦᱮᱸᱫ᱾ ᱢᱮᱱᱠᱷᱟᱱ 22/8, ᱛᱤᱥ ᱵᱚᱱ ᱦᱮᱡ ᱞᱮᱱᱟ? 10 9 8, 8/9/2023 ᱥᱟᱞ ᱨᱮᱞᱮ ᱦᱮᱡ ᱞᱮᱱᱟ, ᱚᱨᱛᱷᱟᱛ ᱥᱩᱠᱩᱞᱵᱟᱨ ᱦᱤᱞᱳᱜ᱾ ᱥᱩᱠᱩᱞᱵᱟᱨ ᱦᱤᱞᱳᱜ ᱚᱯᱷᱤᱥ ᱴᱟᱭᱤᱢ ᱨᱮ ᱦᱮᱡ ᱠᱟᱛᱮᱫ ᱩᱯᱚᱯᱨᱚᱫᱷᱟᱱ ᱛᱟᱯᱚᱥ ᱵᱷᱚᱠᱛᱟ ᱤᱧ ᱠᱩᱠᱞᱤᱧ ᱫᱚᱦᱚ ᱞᱮᱫᱼᱟ যে, "স্যার, আপনার কাছে এসেছি, এই রামবাবু যে বাড়ি নির্মাণের জন্য আপনি প্রতিশ্রুতি দিয়েছিলেন বা কথা দিয়েছিলেন, তো কাজটা হয় না কেন? সেই মর্মে আমি আপনার কাছে জানতে চাই, এই কাজটা দেওয়ার বা করার প্রতিশ্রুতি দেওয়ার পরেও তিনি বাড়িটা নির্মাণ করছেন না কেন?" ᱟᱫᱚ ᱱᱚᱜᱼᱚ ᱱᱚᱣᱟ ᱠᱟᱛᱷᱟ ᱤᱧ ᱠᱩᱠᱞᱤᱧ ᱫᱚᱦᱚ ᱞᱮᱫᱼᱟ ᱩᱯᱚᱯᱨᱚᱫᱷᱟᱱ ᱛᱟᱯᱚᱥ ᱵᱷᱚᱠᱛᱟ ᱴᱷᱮᱱ᱾ ᱟᱫᱚ ᱠᱟᱛᱷᱟ ᱠᱟᱛᱷᱟ ᱛᱮᱜᱮ ᱢᱤᱫ ᱵᱟᱨ ᱠᱟᱛᱷᱟ ᱫᱚ ᱦᱩᱭ ᱟᱠᱟᱱ ᱜᱮᱭᱟ᱾ ᱟᱫᱚ ᱤᱱᱟᱹ ᱦᱩᱭ ᱯᱚᱨᱮ ᱨᱮ ᱟᱡᱤᱧ ᱢᱮᱛᱟ ᱫᱮᱭᱟ, "ᱡᱮᱦᱮᱛᱩ ᱱᱩᱱᱟᱹᱜ ᱫᱤᱱ ᱵᱟᱝ ᱦᱩᱭᱩᱜ ᱠᱟᱱ ᱛᱟᱢᱟ, ᱟᱢᱟᱜ ᱠᱟᱛᱷᱟ ᱫᱚ ᱪᱮᱫ ᱦᱚᱸ ᱵᱟᱹᱧ ᱟᱸᱡᱚᱢᱮᱜᱼᱟ, ᱤᱧ ᱫᱚ ᱟᱢ ᱛᱟᱞᱟᱵᱚᱱᱫᱤ ᱨᱤᱧ ᱫᱚᱦᱚ ᱠᱮᱫ ᱢᱮᱭᱟ᱾ ᱛᱤᱱ ᱵᱷᱳᱨ ᱨᱟᱢ ᱵᱟᱹᱵᱩᱣᱟᱜ ᱚᱲᱟᱜ ᱨᱮ ᱢᱟᱞ ᱢᱮᱴᱮᱨᱤᱭᱟᱞᱥ ᱵᱟᱢ ᱜᱤᱰᱤᱭᱮᱜᱼᱟ, ᱩᱱ ᱵᱷᱳᱨ ᱫᱚ ᱤᱧ ᱛᱟᱹᱵᱤ ᱛᱟᱞᱟ ᱵᱷᱤᱛᱤᱨ ᱨᱤᱧ ᱫᱚᱦᱚ ᱠᱮᱫ ᱢᱮᱭᱟ᱾" ᱱᱚᱣᱟ ᱠᱟᱛᱷᱟ ᱢᱮᱱ ᱠᱟᱛᱮ ᱜᱮ ᱟᱫᱚ ᱤᱧ ᱫᱚ ᱟᱹᱞᱤᱧ ᱨᱤᱱ ᱯᱟᱨᱜᱟᱱᱟ ᱵᱟᱵᱟ, ᱟᱹᱞᱤᱧᱤᱡ ᱱᱩᱭ ᱢᱟᱹᱡᱷᱤ ᱵᱟᱵᱟ ᱥᱚᱝᱠᱚᱨ ᱱᱟᱭᱮᱠ ᱥᱟᱶᱛᱮ ᱢᱟᱹᱡᱷᱤ ᱦᱚᱯᱚᱱ ᱠᱚ ᱟᱛᱮ ᱜᱮ ᱮᱠᱵᱟᱨᱮ ᱥᱟᱱᱛᱤ ᱥᱨᱤᱝᱠᱷᱚᱞᱟ ᱵᱷᱟᱵᱮ ᱱᱚᱣᱟ ᱠᱚᱨᱢᱚᱥᱩᱪᱤ ᱞᱮ ᱥᱮ ᱱᱚᱣᱟ ᱠᱟᱹᱢᱤ ᱦᱚᱨᱟ ᱞᱮ ᱥᱟᱵ ᱞᱮᱜᱼᱟ᱾ ᱟᱫᱚ ᱠᱤᱪᱷᱩ ᱥᱚᱢᱚᱭ ᱯᱚᱨᱮ ᱠᱷᱟᱱ ᱜᱮ ᱱᱚᱣᱟ ᱚᱧᱪᱚᱞ ᱪᱟᱪᱞᱟᱭ ᱡᱮ ᱨᱟᱦᱟᱡᱟᱦᱨᱤ ᱨᱤᱱᱤᱡ ᱵᱟᱭᱟᱨ, ᱛᱨᱤᱱᱚᱢᱩᱞ ᱠᱚᱝᱜᱨᱮᱥ ᱨᱤᱱᱤᱡ ᱡᱮ ᱵᱟᱭᱟᱨ, ᱩᱱᱤᱭᱟᱜ ᱧᱩᱛᱩᱢ ᱛᱟᱭ ᱫᱚ ᱚᱛᱚᱱᱩ ᱥᱤᱝ᱾ ᱚᱛᱚᱱᱩ ᱥᱤᱝ ᱟᱜ ᱱᱮᱛᱨᱤᱛᱵ ᱛᱮ ᱟᱫᱚ ᱯᱨᱟᱭ 300 ᱜᱟᱱ ᱦᱚᱲ ᱠᱚ ᱦᱮᱡ ᱮᱱᱟ᱾ ᱦᱚᱲ ᱠᱚ ᱦᱮᱡ ᱠᱟᱛᱮᱫ ᱫᱚ ᱟᱞᱮᱭᱟᱜ ᱠᱳᱱᱳ ᱠᱟᱛᱷᱟ ᱵᱟᱨᱛᱟ ᱵᱟᱝ ᱟᱛᱮᱱ ᱟᱸᱡᱚᱢ ᱠᱟᱛᱮ ᱟᱫᱚ ᱟᱹᱛᱷᱟᱹᱲᱤ ᱜᱮ ᱤᱧ ᱥᱟᱶᱛᱮ ᱤᱧ ᱨᱤᱱ ᱡᱟᱦᱟᱸ ᱥᱟᱯᱟᱵ ᱛᱤ ᱠᱚ ᱥᱮ ᱢᱟᱹᱡᱷᱤ ᱵᱟᱵᱟ ᱥᱟᱶᱛᱮ ᱢᱟᱹᱡᱷᱤ ᱨᱤᱱ ᱥᱟᱯᱟᱵ ᱛᱤ ᱠᱚ, ᱚᱛᱚᱨᱠᱤᱛᱚ ᱥᱟᱶᱛᱮ ᱟᱭᱳ ᱠᱚᱠᱚ ᱛᱟᱦᱮᱸ ᱠᱟᱱᱟ, ᱩᱱᱠᱩ ᱠᱚ ᱵᱮᱫᱷᱚᱲᱚᱠ ᱠᱚ ᱫᱟᱞ ᱦᱚᱪᱚᱭᱮᱱᱟ ᱠᱚ᱾ ᱥᱚᱵᱚ ᱢᱩᱞᱩᱠ ᱢᱩᱞᱩᱠ ᱥᱚᱦᱮᱫ ᱞᱮᱠᱟᱛᱮ ᱤᱧᱟᱹᱜ ᱡᱟ ᱫᱟᱹᱦᱲᱤ ᱛᱟᱦᱮᱸ ᱠᱟᱱᱟ, ᱚᱱᱟ ᱠᱚᱠᱚ ᱨᱟᱪᱟᱜ ᱠᱤᱫᱤᱧᱟ, ᱚᱞᱨᱮᱰᱤ ᱡᱟᱢᱟ ᱠᱚᱠᱚ ᱚᱲᱮᱡ ᱠᱮᱫ ᱛᱤᱧᱟ, ᱟᱫᱚ ᱠᱚ ᱫᱷᱩᱲᱤ ᱨᱮᱠᱚ ᱞᱩᱴᱩᱯᱩᱴᱩ ᱠᱟᱫᱤᱧᱟ᱾ ᱥᱟᱶᱛᱮ ᱤᱧ ᱥᱟᱶᱛᱮ ᱴᱳᱴᱟᱞᱤ ᱪᱷᱚ ᱡᱚᱱ ᱞᱮ ᱤᱱᱡᱳᱨ ᱞᱮᱱᱟ᱾ ᱟᱫᱚ ᱱᱤᱭᱟᱹ ᱢᱚᱛᱚ ᱚᱵᱚᱥᱛᱷᱟ ᱨᱮ ᱥᱟᱶᱛᱮ ᱜᱩᱞᱤ ᱜᱚᱞᱟ ᱠᱚᱦᱚᱸ ᱠᱚ ᱪᱟᱨᱡᱽ ᱠᱮᱜᱼᱟ᱾ ᱟᱫᱚ ᱟᱞᱮ ᱫᱚ ᱤᱱᱟᱹ ᱯᱚᱨᱮ ᱯᱚᱨᱮ ᱠᱷᱚᱱᱟᱜ ᱜᱮ ᱟᱫᱚ ᱯᱨᱚᱥᱟᱥᱚᱱ ᱠᱚᱠᱚ ᱦᱮᱡ ᱮᱱᱟ, ᱠᱤᱱᱛᱩ ᱯᱨᱚᱥᱟᱥᱚᱱ ᱛᱟᱦᱮᱸ ᱠᱟᱛᱮ ᱦᱚᱸ ᱯᱨᱚᱥᱟᱥᱚᱱᱟᱜ ᱥᱟᱢᱟᱝ ᱥᱮᱫ ᱨᱮᱦᱚᱸ ᱱᱚᱝᱠᱟ ᱜᱮᱞᱮ ᱫᱟᱞ ᱛᱚᱞ ᱞᱮ ᱡᱚᱢ ᱟᱠᱟᱜᱼᱟ᱾ ᱯᱚᱨᱮ ᱟᱨᱦᱚᱸ ᱫᱟᱞ ᱯᱚᱨᱮ ᱨᱮᱜᱮ ᱯᱨᱚᱥᱟᱥᱚᱱᱟᱜ ᱜᱚᱲᱚ ᱥᱚᱯᱚᱦᱚᱫ ᱛᱟᱞᱟ ᱛᱮᱜᱮ ᱟᱞᱮ ᱫᱚᱠᱚ ᱱᱚᱸᱰᱮ ᱠᱷᱚᱱ ᱠᱚ ᱥᱟᱦᱟ ᱤᱫᱤ ᱠᱮᱫ ᱞᱮᱭᱟ᱾ ᱤᱱᱟᱹ ᱥᱟᱶᱛᱮ ᱟᱞᱮ ᱡᱟᱦᱟᱸ ᱰᱩᱞᱩᱝ ᱜᱟᱹᱰᱤ ᱥᱮ ᱥᱟᱭᱠᱮᱞ ᱥᱟᱶᱛᱮ ᱢᱚᱴᱚᱨ ᱥᱟᱭᱠᱮᱞ, ᱡᱟᱦᱟᱸᱛᱮ ᱯᱨᱚᱪᱟᱨ ᱵᱟᱠᱷᱨᱟ ᱞᱟᱹᱜᱤᱫ ᱢᱤᱫᱴᱟᱝ ᱴᱳᱴᱳ ᱜᱟᱹᱰᱤ ᱛᱮ ᱡᱟᱦᱟᱸ ᱢᱟᱭᱤᱠ ᱨᱮᱭᱟᱜ ᱡᱟᱦᱟᱸ ᱢᱟᱞ ᱢᱮᱴᱮᱨᱤᱭᱟᱞᱥ ᱞᱮ ᱟᱹᱜᱩ ᱞᱮᱜᱼᱟ, ᱚᱱᱟ ᱠᱚᱠᱚ ᱨᱮᱡ ᱦᱚᱪᱚ ᱠᱟᱱᱟᱞᱮ, ᱚᱱᱟ ᱠᱚᱠᱚ ᱦᱮᱞᱮᱡ ᱦᱚᱪᱚ ᱠᱟᱱᱟᱞᱮ᱾ ᱱᱤᱝᱠᱟᱹ ᱚᱵᱚᱥᱛᱷᱟ ᱨᱮ ᱳᱥᱤ ᱥᱟᱦᱮᱵᱽ ᱦᱮᱡ ᱮᱱᱟᱭ ᱥᱮ ᱰᱟᱠᱨᱟ ᱤᱫᱤ ᱠᱮᱫ ᱞᱮᱭᱟ᱾ ᱯᱨᱟᱛᱷᱚᱢᱤᱠ ᱟᱞᱮ ᱯᱨᱟᱭᱢᱟᱨᱤ ᱥᱚᱵᱚᱝ ᱜᱨᱟᱢᱤᱱ ᱦᱟᱥᱯᱟᱛᱟᱞ ᱨᱮ ᱪᱤᱠᱤᱛᱥᱟ ᱞᱮᱱᱟ᱾ ᱪᱤᱠᱤᱛᱥᱟ ᱯᱚᱨᱮ ᱨᱮ ᱯᱟᱨᱜᱟᱱᱟ ᱵᱟᱵᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱤᱡ ᱥᱚᱵᱚᱝ ᱢᱩᱞᱩᱠ ᱯᱟᱨᱜᱟᱱᱟ ᱵᱟᱵᱟ ᱢᱟᱱᱚᱛᱟᱱ ᱢᱤᱴᱷᱩᱱ ᱜᱚᱢᱠᱮ, ᱩᱱᱤ ᱤᱫᱤ ᱠᱟᱛᱮᱫ ᱚᱠᱚᱭ ᱠᱚᱠᱚ ᱫᱟᱞ ᱠᱮᱫ ᱞᱮᱭᱟ ᱩᱱᱠᱩᱣᱟᱜ ᱵᱤᱨᱩᱫᱽ ᱨᱮ ᱚᱞᱨᱮᱰᱤ ᱢᱤᱫᱴᱟᱝ ᱢᱟᱢᱞᱟ ᱨᱩᱡᱩ ᱦᱩᱭ ᱟᱠᱟᱱᱟ᱾ ᱟᱫᱚ ᱳᱥᱤ ᱥᱟᱦᱮᱵᱽ ᱥᱟᱶᱛᱮ ᱟᱡ ᱨᱮᱱ ᱥᱟᱯᱟᱵ ᱛᱤ ᱠᱚ ᱤᱧ ᱠᱚ ᱠᱟᱛᱷᱟ ᱠᱚ ᱮᱢ ᱟᱠᱟᱫᱤᱧᱟ ᱡᱮ, ᱯᱟᱨᱜᱟᱱᱟ ᱵᱟᱵᱟ ᱠᱟᱛᱷᱟ ᱠᱚ ᱮᱢ ᱟᱠᱟᱫᱮᱭᱟ ᱡᱮ ᱟᱯᱮᱭᱟᱜ ᱵᱚᱦᱚᱜ ᱨᱮᱭᱟᱲ ᱫᱚᱦᱚᱭ ᱯᱮ᱾ ᱚᱞᱨᱮᱰᱤ ᱡᱟᱦᱟᱸ ᱫᱩᱥᱠᱨᱤᱛᱤ ᱵᱮᱠᱛᱤ ᱢᱮᱱᱟᱜ ᱟᱠᱟᱫ ᱠᱚᱣᱟ ᱩᱱᱠᱩ ᱫᱚ ᱚᱞᱨᱮᱰᱤ ᱟᱞᱮ ᱞᱮ ᱥᱚᱢᱚᱭ ᱚᱠᱛᱚ ᱥᱮᱴᱮᱨ ᱞᱮᱱᱠᱷᱟᱱ ᱜᱮ ᱥᱮ ᱯᱨᱚᱥᱮᱥᱤᱝ ᱢᱟᱯ ᱛᱮᱜᱮ ᱟᱞᱮ ᱡᱚᱛᱚ ᱞᱮ ᱨᱟᱠᱟᱵ ᱤᱫᱤ ᱠᱚᱣᱟ᱾ ᱛᱚ ᱠᱟᱛᱷᱟ ᱠᱚ ᱮᱢ ᱟᱠᱟᱫ ᱠᱷᱟᱹᱛᱤᱨ ᱟᱞᱮ ᱱᱤᱛ ᱨᱮᱦᱚᱸ ᱥᱮ ᱟᱵᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱟᱫᱚ ᱯᱨᱚᱥᱟᱥᱚᱱ ᱪᱮᱛᱟᱱ ᱨᱮ ᱫᱤᱞ ᱥᱮ ᱫᱟᱲᱮ, ᱟᱥᱟ ᱥᱮ ᱵᱷᱚᱨᱥᱟ ᱱᱚᱝᱠᱟᱱᱟᱜ ᱢᱮᱱᱟᱜ ᱟᱠᱟᱫ ᱠᱷᱟᱹᱛᱤᱨ ᱛᱮᱜᱮ ᱟᱞᱮ ᱫᱚ ᱛᱷᱤᱨ ᱛᱷᱟᱨ ᱨᱮᱜᱮ ᱥᱮ ᱥᱟᱱᱛᱤ ᱥᱨᱤᱝᱠᱷᱚᱞᱟ ᱵᱷᱟᱵᱽ ᱛᱮᱜᱮ ᱱᱚᱣᱟ ᱢᱮᱱᱟᱜ ᱟᱠᱟᱫᱼᱟ᱾ ᱟᱫᱚ ᱱᱚᱝᱠᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱟᱹᱢᱤ ᱥᱟᱵᱮᱜᱼᱟᱭ ᱡᱮ ᱤᱱᱟᱹ ᱯᱚᱨᱮ ᱨᱮ ᱡᱟᱦᱟᱸ ᱠᱟᱛᱷᱟ ᱡᱩᱫᱤ ᱵᱟᱝ ᱦᱩᱭᱩᱜ ᱠᱟᱱ ᱠᱷᱟᱱ, ᱠᱟᱛᱷᱟ ᱥᱮ ᱵᱟᱝ ᱠᱚ ᱫᱚᱦᱚᱭ ᱠᱷᱟᱱ, ᱡᱟᱦᱟᱸ ᱫᱳᱥᱤ ᱵᱮᱠᱛᱤ, ᱡᱟᱦᱟᱸ ᱯᱟᱨᱜᱟᱱᱟ ᱵᱟᱵᱟᱣᱟᱜ ᱫᱟᱹᱦᱲᱤ, ᱥᱟᱥᱟᱝ ᱫᱟᱹᱦᱲᱤ ᱥᱟᱶᱛᱮ ᱟᱵᱚᱣᱟᱜ ᱡᱟᱦᱟᱸ ᱥᱮᱢᱯᱤᱞ, ᱚᱱᱟ ᱠᱚᱠᱚ ᱞᱮᱵᱮᱫ ᱞᱚᱴᱚᱢ ᱟᱠᱟᱜᱼᱟ ᱥᱮᱠᱚ ᱛᱷᱤᱭᱟᱹ ᱜᱤᱰᱤ ᱟᱠᱟᱜᱼᱟ, ᱛᱷᱩ ᱦᱟᱨᱠᱟ ᱜᱤᱰᱤ ᱟᱠᱟᱜᱼᱟ ᱠᱚ, ᱩᱱᱠᱩᱣᱟᱜ ᱵᱤᱨᱩᱫᱽ ᱨᱮ ᱡᱩᱫᱤ ᱮᱠᱥᱚᱱ ᱵᱟᱝ ᱠᱚ ᱦᱟᱛᱟᱣᱟ, ᱛᱟᱦᱚᱞᱮ ᱟᱵᱚ ᱟᱵᱚ ᱞᱮᱠᱟ ᱛᱮᱜᱮ ᱢᱩᱞᱩᱠ ᱯᱟᱨᱜᱟᱱᱟ ᱵᱟᱵᱟ ᱪᱮᱫ ᱠᱟᱹᱢᱤ ᱥᱟᱵᱟᱭ, ᱚᱱᱟ ᱫᱚ ᱱᱟᱦᱟᱜ ᱥᱚᱢᱚᱭ ᱜᱮ ᱥᱟᱱᱟᱢ ᱯᱟᱨᱜᱟᱱᱟ ᱵᱟᱵᱟ ᱠᱚ ᱥᱮ ᱥᱟᱱᱟᱢ ᱢᱟᱹᱡᱷᱤ ᱦᱚᱯᱚᱱ ᱠᱚ ᱯᱮ ᱵᱟᱲᱟᱭᱟ᱾ ᱟᱫᱚ ᱟᱹᱰᱤ ᱫᱩᱠ ᱥᱟᱶᱛᱮ ᱱᱚᱣᱟ ᱠᱟᱛᱷᱟ ᱟᱯᱮ ᱥᱮ ᱟᱯᱮ ᱴᱷᱮᱱ ᱱᱚᱣᱟ ᱵᱮᱣᱨᱟᱧ ᱵᱷᱮᱡᱟ ᱠᱮᱜᱼᱟ᱾ ᱢᱟ ᱮᱱᱠᱷᱟᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱚᱵᱚᱝ ᱢᱩᱞᱩᱠ, ᱢᱩᱞᱩᱠ ᱥᱚᱦᱮᱫ ᱞᱮᱠᱟᱛᱮ ᱵᱤᱥᱚᱭ ᱵᱷᱟᱥᱟ ᱚᱞᱪᱤᱠᱤ ᱨᱩᱯ, ᱚᱞᱪᱤᱠᱤ ᱛᱮ ᱱᱚᱣᱟ ᱢᱟᱱᱱᱚᱛᱟᱭ ᱮᱢ ᱟᱠᱟᱫᱼᱟ᱾ ᱚᱱᱟ ᱞᱮᱠᱟᱛᱮ ᱱᱚᱜᱼᱚᱭ ᱵᱤᱱ ᱧᱮᱞ ᱧᱟᱢᱮᱜᱼᱟ ᱯᱩᱱ ᱞᱮᱠᱷᱟ ᱯᱤᱲ, ᱱᱚᱜᱼᱚᱭ ᱱᱚᱣᱟ ᱫᱚᱨᱡᱟᱴᱟᱧ ᱡᱷᱤᱡᱮᱜᱼᱟ, ᱱᱚᱜᱼᱚ ᱱᱚᱣᱟ ᱛᱟᱞᱟᱨᱮ ᱛᱟᱦᱮᱸ ᱠᱟᱱᱟ, ᱱᱚᱣᱟ ᱵᱷᱤᱛᱤᱨ ᱨᱮᱦᱚᱸ ᱚᱞ ᱛᱟᱦᱮᱸ ᱠᱟᱱᱟ, ᱚᱞᱪᱤᱠᱤ ᱞᱮᱠᱟᱛᱮ ᱚᱞ ᱛᱟᱦᱮᱸ ᱠᱟᱱᱟ ᱯᱮ ᱞᱮᱠᱷᱟ ᱯᱤᱲ, ᱚᱱᱟ ᱦᱚᱸ ᱠᱚ ᱤᱬᱤᱡ ᱟᱠᱟᱫᱼᱟ᱾ ᱚᱱᱟ ᱥᱟᱢᱟᱝ ᱨᱮ ᱡᱮ ᱱᱚᱣᱟ ᱱᱚᱰᱮ ᱱᱚᱣᱟ ᱚᱞ ᱛᱟᱦᱮᱸ ᱠᱟᱱᱟ ᱯᱩᱱ ᱞᱮᱠᱷᱟ ᱯᱤᱲ, 4 ᱱᱚᱢᱵᱚᱨ ᱫᱚᱥᱚᱜᱨᱟᱢ᱾